ᱡᱚᱦᱟᱨ ᱜᱟᱛᱮ ᱠᱚ, ᱟᱨ ᱛᱮᱦᱮᱧᱟᱜ ᱵᱷᱤᱰᱤᱭᱳ ᱫᱚᱵᱚᱱ ᱠᱟᱛᱷᱟᱭᱟ ᱤᱱᱰᱤᱭᱟᱱ ᱥᱩᱯᱟᱨ ᱞᱤᱜᱽ ISL ᱨᱮ ᱨᱚᱵᱤ ᱦᱟᱸᱥᱫᱟ ᱛᱟᱹᱠᱤᱱ ᱫᱚ ᱯᱩᱭᱞᱩ ᱵᱟᱨ ᱠᱤᱱ ᱜᱳᱞ ᱠᱮᱜᱼᱟ᱾ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ ᱡᱮ ᱟᱵᱚ ᱥᱟᱱᱛᱟᱲ ᱟᱹᱫᱤᱵᱟᱹᱥᱤ ᱠᱷᱤᱞᱟᱲᱤ ᱱᱩᱱᱟᱹᱜ ᱢᱟᱨᱟᱝ ᱞᱤᱜᱽ ᱢᱮᱪ ᱨᱮᱠᱤᱱ ᱜᱳᱞ ᱫᱟᱲᱮ ᱟᱠᱟᱫᱼᱟ᱾ What an effort! Well, when this broke, it broke to Franca. As he's driving forwards, we were expecting a spanker from Franca. As it is, he's drawn everybody in and just rolled it to Robbie. And what a finish that is from the young man. Franca only got one thing in his mind, really, to drive, to go and get that strike, but then just sees that little pass inside. Lovely first touch from Robbie to allow it to roll across his body. ᱯᱩᱭᱞᱩ ᱵᱟᱨ ᱯᱟᱞᱮᱱ ᱥᱟᱱᱛᱟᱲ ᱟᱹᱫᱤᱵᱟᱹᱥᱤ ᱠᱷᱤᱞᱟᱲᱤ ISL ᱨᱮᱠᱤᱱ ᱜᱳᱞ ᱟᱠᱟᱫᱼᱟ᱾ ᱱᱚᱣᱟ ᱠᱷᱚᱱ ᱞᱟᱦᱟ ᱛᱮᱦᱚᱸ ᱟᱭᱢᱟ ᱜᱟᱱ ᱥᱟᱱᱛᱟᱲ ᱟᱹᱫᱤᱵᱟᱹᱥᱤ ᱠᱷᱤᱞᱟᱲᱤ ISL ᱨᱮ ᱫᱟᱣ ᱠᱚ ᱦᱟᱛᱟᱣ ᱞᱮᱫᱼᱟ, ᱢᱮᱱᱠᱷᱟᱱ ᱵᱟᱠᱚ ᱜᱳᱞ ᱫᱟᱲᱮ ᱟᱠᱟᱫᱼᱟ᱾ ᱢᱮᱱᱠᱷᱟᱱ ᱱᱤᱛᱚᱜ ᱨᱚᱵᱤ ᱦᱟᱸᱥᱫᱟ ᱛᱟᱹᱠᱤᱱ ᱠᱤᱱ ᱜᱳᱞ ᱠᱮᱜᱼᱟ᱾ ᱟᱨ ᱚᱱᱠᱟᱛᱮ ᱯᱩᱭᱞᱩ ᱥᱟᱱᱛᱟᱲ ᱟᱹᱫᱤᱵᱟᱹᱥᱤ ᱠᱷᱤᱞᱟᱲᱤ ᱠᱤᱱ ᱵᱮᱱᱟᱣ ᱮᱱᱟ, ᱡᱟᱦᱟᱸᱭ ᱫᱚ ISL ᱨᱮᱠᱤᱱ ᱜᱳᱞ ᱠᱮᱜᱼᱟ᱾ ᱨᱚᱵᱤ ᱦᱟᱸᱥᱫᱟ ᱛᱟᱹᱠᱤᱱ ᱫᱚ 10 ᱢᱟᱨᱪ ᱦᱤᱞᱳᱜ ᱦᱩᱭᱮᱱ ᱢᱚᱦᱟᱢᱮᱰᱟᱱ SC ᱟᱨ ᱯᱟᱧᱡᱟᱵᱽ FC ᱛᱟᱞᱟᱨᱮ ᱤᱱᱟᱹ ᱦᱤᱞᱳᱜ ᱜᱮ ᱱᱚᱣᱟ ᱠᱟᱨᱱᱟᱢᱟ ᱫᱚᱠᱤᱱ ᱫᱮᱠᱷᱟᱣ ᱠᱮᱜᱼᱟ᱾ ᱱᱚᱣᱟᱴᱟᱜ ᱢᱮᱪ ᱨᱮ ᱵᱟᱱᱟᱨ ᱯᱟᱦᱴᱟ ᱥᱮᱫ ᱠᱷᱚᱱ ᱜᱮ ᱵᱟᱨᱭᱟ ᱠᱟᱛᱮ ᱠᱚ ᱜᱳᱞ ᱞᱮᱫ ᱛᱟᱦᱮᱸᱜᱼᱟ᱾ ᱱᱚᱣᱟᱴᱟᱜ ᱢᱮᱪ ᱨᱮ ᱡᱚᱛᱚ ᱠᱷᱚᱱ ᱞᱟᱦᱟ ᱫᱚ ᱯᱟᱧᱡᱟᱵᱽ FC ᱯᱟᱦᱴᱟ ᱥᱮᱫ ᱠᱷᱚᱱ 9 ᱢᱤᱱᱤᱴ ᱨᱮ ᱜᱳᱞ ᱧᱮᱞ ᱧᱟᱢ ᱞᱮᱱ ᱛᱟᱦᱮᱸᱜᱼᱟ ᱟᱨ ᱦᱟᱯ ᱴᱟᱭᱤᱢ ᱫᱷᱟᱹᱵᱤᱡ ᱫᱚ ᱱᱚᱣᱟ ᱢᱤᱫ ᱜᱳᱞ ᱛᱮᱜᱮ ᱯᱟᱧᱡᱟᱵᱽ FC ᱫᱚᱠᱚ ᱞᱟᱦᱟ ᱞᱮᱱ ᱛᱟᱦᱮᱸᱜᱼᱟ᱾ ᱥᱮᱠᱮᱱᱰ ᱦᱟᱯ ᱯᱚᱨᱮ ᱯᱟᱧᱡᱟᱵᱽ FC ᱫᱚ 53 ᱢᱤᱱᱤᱴ ᱨᱮ ᱟᱨᱦᱚᱸ ᱢᱤᱫᱴᱟᱝ ᱠᱚ ᱜᱳᱞ ᱠᱮᱜᱼᱟ, ᱚᱱᱠᱟᱛᱮ ᱩᱱᱠᱩ ᱫᱚ ᱵᱟᱨᱭᱟ ᱜᱳᱞ ᱛᱮᱠᱚ ᱞᱟᱦᱟᱭᱮᱱᱟ᱾ ᱢᱮᱱᱠᱷᱟᱱ 58 ᱢᱤᱱᱤᱴ ᱨᱮ ᱢᱚᱦᱟᱢᱮᱰᱟᱱ SC ᱯᱟᱦᱴᱟ ᱥᱮᱫ ᱠᱷᱚᱱ ᱫᱚ ᱢᱤᱫᱴᱟᱝ ᱠᱚ ᱜᱳᱞ ᱦᱟᱞᱟ ᱠᱮᱜᱼᱟ᱾ ᱤᱱᱟᱹ ᱯᱚᱨᱮ ᱢᱚᱦᱟᱢᱮᱰᱟᱱ SC ᱫᱚ 62 ᱢᱤᱱᱤᱴ ᱨᱮ ᱨᱚᱵᱤ ᱦᱟᱸᱥᱫᱟ ᱠᱚ ᱥᱟᱢᱵᱟᱣ ᱠᱮᱫᱮᱭᱟ᱾ ᱟᱨ ᱤᱱᱟᱹ ᱯᱚᱨᱮ ᱠᱷᱟᱱ ᱜᱮ ᱨᱚᱵᱤ ᱦᱟᱸᱥᱫᱟ ᱛᱟᱹᱠᱤᱱ ᱫᱚ ᱟᱹᱠᱤᱱ ᱵᱚᱞᱚ ᱯᱚᱨᱮ 4 ᱢᱤᱱᱤᱴ ᱠᱷᱟᱱ ᱜᱮ 66 ᱢᱤᱱᱤᱴ ᱨᱮ ᱢᱤᱫᱴᱟᱝ ᱠᱤᱱ ᱜᱳᱞ ᱠᱮᱜᱼᱟ᱾ ᱟᱨ ᱚᱱᱠᱟᱛᱮ ᱢᱚᱦᱟᱢᱮᱰᱟᱱ SC ᱟᱜ ᱴᱤᱢ ᱨᱮᱱᱟᱜ ᱥᱠᱳᱨ ᱫᱚ ᱦᱩᱭᱮᱱ ᱛᱟᱠᱚᱣᱟ ᱵᱟᱨᱭᱟ ᱟᱨ ᱯᱟᱧᱡᱟᱵᱽ FC ᱥᱟᱶ ᱵᱟᱨᱟᱵᱟᱨ ᱨᱮᱠᱚ ᱟᱹᱜᱩ ᱠᱮᱜᱼᱟ᱾ ᱱᱚᱝᱠᱟᱛᱮ ᱨᱚᱵᱤ ᱦᱟᱸᱥᱫᱟ ᱛᱟᱹᱠᱤᱱᱟᱜ ᱧᱩᱛᱩᱢ ᱫᱚ ᱟᱨᱦᱚᱸ ᱵᱮᱥᱤ ᱪᱟᱨᱪᱟ ᱨᱮ ᱦᱮᱡ ᱮᱱᱟ᱾ ᱡᱟᱦᱟᱸ ᱢᱮᱪ ᱠᱚ ᱦᱟᱨᱟᱜ ᱠᱟᱱ ᱛᱟᱦᱮᱸᱫ, ᱚᱱᱟ ᱨᱚᱵᱤ ᱦᱟᱸᱥᱫᱟ ᱛᱟᱹᱠᱤᱱ ᱵᱟᱨᱟᱵᱟᱨ ᱨᱮᱠᱤᱱ ᱟᱹᱜᱩ ᱠᱮᱜᱼᱟ᱾ ᱨᱚᱵᱤ ᱦᱟᱸᱥᱫᱟ ᱛᱟᱹᱠᱤᱱ ᱫᱚ ᱱᱚᱣᱟ ᱞᱟᱦᱟ ᱛᱮᱦᱚᱸ ᱢᱤᱫᱴᱮᱱ ᱠᱤᱱ ᱥᱚᱴ ᱞᱮᱫ ᱛᱟᱦᱮᱸᱜᱼᱟ, ᱢᱮᱱᱠᱷᱟᱱ ᱤᱡᱤ ᱥᱚᱴ ᱛᱟᱦᱮᱸ ᱠᱟᱱ ᱠᱷᱟᱹᱛᱤᱨ ᱛᱮ ᱜᱳᱞᱠᱤᱯᱟᱨ ᱫᱚ ᱚᱱᱟ ᱵᱚᱞ ᱫᱚᱠᱤᱱ ᱥᱟᱵ ᱠᱮᱜᱼᱟ᱾ ᱟᱵᱚ ᱵᱚᱱ ᱵᱟᱲᱟᱭ ᱜᱮᱭᱟ ᱡᱮ ᱨᱚᱵᱤ ᱦᱟᱸᱥᱫᱟ ᱛᱟᱹᱠᱤᱱ ᱫᱚ 16 ᱯᱷᱮᱵᱽᱨᱩᱣᱟᱨᱤ ᱦᱤᱞᱳᱜ ISL ᱨᱮᱠᱤᱱ ᱰᱮᱵᱤᱭᱩ ᱟᱠᱟᱫᱼᱟ ᱟᱨ ᱯᱩᱭᱞᱩ ᱰᱮᱵᱤᱭᱩ ᱢᱮᱪ ᱨᱮᱜᱮ ᱢᱤᱫᱴᱟᱝ ᱮᱥᱤᱥᱴ ᱠᱤᱱ ᱮᱢ ᱞᱮᱫ ᱛᱟᱦᱮᱸᱜᱼᱟ᱾ ᱟᱨ ᱚᱱᱠᱟᱛᱮ ᱢᱚᱦᱟᱢᱮᱰᱟᱱ SC ᱫᱚ ᱢᱤᱫᱴᱟᱝ ᱠᱚ ᱜᱳᱞ ᱦᱟᱞᱟ ᱫᱟᱲᱮᱭᱟᱜ ᱛᱟᱦᱮᱸᱜᱼᱟ᱾ 16 ᱯᱷᱮᱵᱽᱨᱩᱣᱟᱨᱤ ᱦᱤᱞᱳᱜ ᱡᱟᱦᱟᱸ ᱢᱮᱪ ᱫᱚ ᱛᱟᱦᱮᱸ ᱠᱟᱱᱟ ᱢᱚᱦᱟᱢᱮᱰᱟᱱ SC ᱟᱨ ᱤᱥᱴ ᱵᱮᱝᱜᱚᱞ FC ᱛᱟᱞᱟᱨᱮ᱾ ᱟᱨ ᱱᱚᱣᱟᱴᱟᱜ ᱢᱮᱪ ᱫᱚ ᱢᱳᱦᱟᱢᱮᱰᱟᱱ SC ᱫᱚ ᱢᱤᱫᱴᱮᱱ ᱠᱚ ᱜᱳᱞ ᱞᱮᱫ ᱛᱟᱦᱮᱸᱜᱼᱟ ᱟᱨ ᱤᱥᱴ ᱵᱮᱝᱜᱚᱞ FC ᱫᱚ ᱯᱮᱭᱟ ᱠᱚ ᱜᱳᱞ ᱞᱮᱫ ᱛᱟᱦᱮᱸᱜᱼᱟ᱾ 16 ᱯᱷᱮᱵᱽᱨᱩᱣᱟᱨᱤ ᱦᱤᱞᱳᱜ ᱡᱟᱦᱟᱸ ᱢᱮᱪ ᱦᱩᱭᱮᱱ ᱫᱚ, ᱩᱱ ᱡᱚᱠᱷᱚᱱ ᱨᱚᱵᱤ ᱦᱟᱸᱥᱫᱟ ᱛᱟᱹᱠᱤᱱ ᱡᱟᱦᱟᱸ ᱮᱥᱤᱥᱴ ᱠᱤᱱ ᱮᱢ ᱞᱮᱫᱼᱟ, ᱚᱱᱟᱴᱟᱜ ᱢᱮᱪ ᱨᱮᱫᱚ ᱯᱷᱨᱟᱝᱠᱟ ᱛᱟᱹᱠᱤᱱ ᱠᱤᱱ ᱜᱳᱞ ᱞᱮᱫ ᱛᱟᱦᱮᱸᱜᱼᱟ᱾ ᱢᱮᱱᱠᱷᱟᱱ 10 ᱢᱟᱨᱪ ᱦᱤᱞᱳᱜ ᱫᱚ ᱯᱷᱨᱟᱝᱠᱟ ᱛᱟᱹᱠᱤᱱ ᱮᱥᱤᱥᱴ ᱠᱤᱱ ᱮᱢ ᱞᱮᱫ ᱛᱟᱦᱮᱸᱜᱼᱟ ᱟᱨ ᱨᱚᱵᱤ ᱦᱟᱸᱥᱫᱟ ᱛᱟᱹᱠᱤᱱ ᱫᱚᱠᱤᱱ ᱜᱳᱞ ᱞᱮᱫ ᱛᱟᱦᱮᱸᱜᱼᱟ᱾ ᱨᱚᱵᱤ ᱦᱟᱸᱥᱫᱟ ᱛᱟᱹᱠᱤᱱ ᱡᱚᱠᱷᱚᱱ ᱱᱚᱣᱟᱴᱟᱜ ᱢᱮᱪ ᱨᱮᱠᱤᱱ ᱜᱳᱞ ᱠᱮᱜᱼᱟ, ᱮᱱᱠᱷᱟᱱ ᱟᱵᱚ ᱥᱟᱱᱛᱟᱲ ᱟᱹᱫᱤᱵᱟᱹᱥᱤ ᱦᱚᱲ ᱦᱚᱯᱚᱱ ᱦᱚᱲ ᱫᱚ ᱨᱚᱵᱤ ᱦᱟᱸᱥᱫᱟ ᱛᱟᱹᱠᱤᱱ ᱟᱨᱦᱚᱸ ᱱᱚᱝᱠᱟ ᱜᱮ ᱞᱟᱦᱟ ᱥᱮᱫ ᱠᱤᱱ ᱜᱳᱞ ᱢᱟ ᱨᱮᱱᱟᱜ ᱠᱚ ᱫᱩᱣᱟ ᱠᱚ ᱮᱢᱮᱜᱼᱟ᱾ ᱢᱟ ᱛᱚᱵᱮ ᱥᱟᱱᱟᱢ ᱜᱟᱛᱮ ᱠᱚᱜᱮ ᱡᱚᱦᱟᱨ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾